ᱪᱮᱫᱟᱜ ᱵᱟᱵᱚ ᱫᱚᱦᱚᱱ ᱠᱮᱫᱟ ᱥᱤᱵᱩ ᱥᱚᱨᱮᱱ ᱥᱮ ᱦᱮᱢᱚᱱᱛ ᱥᱚᱨᱮᱱᱟᱜ? ᱱᱚᱣᱟ ᱠᱩᱠᱞᱤ ᱨᱟᱠᱟᱵ᱾ ᱟᱫᱚ ᱤᱧᱟᱹᱜ ᱢᱮᱱ ᱫᱚ ᱱᱚᱣᱟ ᱯᱚᱞᱤᱥᱤ ᱟᱵᱚ ᱠᱚᱨᱟᱣ ᱦᱩᱭᱩᱜᱼᱟ, ᱡᱟᱦᱟᱸ ᱱᱤᱭᱟᱹ ᱞᱟᱦᱟ ᱯᱩᱛᱞᱟ ᱫᱚᱦᱚᱱ ᱨᱮ ᱤᱧᱤᱧ ᱧᱮᱞ ᱟᱠᱟᱫᱟ, ᱡᱟᱦᱟᱸ ᱡᱮ ᱨᱮᱠᱚ ᱜᱚᱴᱟᱭᱟ, ᱚᱸᱰᱮ ᱢᱤᱫ ᱵᱟᱨ ᱦᱚᱲᱟᱜ ᱜᱮ ᱩᱯᱚᱥᱛᱷᱤᱛᱤ ᱛᱟᱦᱮᱱ ᱠᱟᱱᱟ᱾ ᱟᱫᱚ ᱟᱵᱚ ᱫᱚ ᱱᱚᱝᱠᱟᱭ ᱢᱟᱵᱚ ᱡᱮ ᱟᱛᱳ ᱨᱮ ᱩᱱ ᱦᱤᱞᱳᱜ ᱵᱳᱭᱴᱷᱚᱠ ᱵᱚ ᱫᱚᱦᱚᱭᱟ, ᱡᱟᱦᱟᱸ ᱟᱛᱳ ᱨᱮᱜᱮ, ᱟᱨ ᱟᱛᱳ ᱦᱚᱲ ᱥᱟᱢᱟᱝ ᱨᱮᱜᱮ ᱪᱮᱫ ᱠᱟᱨᱚᱱ ᱛᱮᱵᱚ ᱯᱩᱛᱞᱟ ᱛᱮᱦᱮᱧ ᱵᱚ ᱡᱮᱨᱮᱫ ᱮᱫᱟ ᱟᱨ ᱯᱩᱛᱞᱟ ᱦᱚᱸᱵᱚ ᱛᱮᱭᱟᱨ ᱤᱫᱤ ᱠᱚᱣᱟ, ᱡᱟᱛᱮ ᱠᱚᱨᱮ ᱩᱱᱠᱩ ᱦᱚᱸ ᱚᱱᱟ ᱠᱚ ᱵᱟᱰᱟᱭ ᱠᱟᱛᱮ ᱩᱱᱠᱩᱣᱟᱜ ᱢᱚᱪᱟ ᱠᱷᱚᱱ ᱦᱚᱸ ᱚᱱᱟ ᱩᱰᱩᱝᱚᱜ ᱢᱟ ᱡᱮ ᱦᱮᱢᱚᱱᱛ ᱥᱚᱨᱮᱱ ᱢᱩᱨᱫᱟᱵᱟᱫᱽ, ᱥᱤᱵᱩ ᱥᱚᱨᱮᱱ ᱢᱩᱨᱫᱟᱵᱟᱫᱽ᱾ ᱠᱟᱨᱚᱱ ᱫᱚ ᱪᱮᱫ? ᱡᱟᱦᱟᱸᱭ ᱠᱚ ᱢᱮᱥᱮᱡᱽ ᱵᱚ ᱮᱢᱟ ᱠᱚ ᱠᱟᱱᱟ ᱟᱛᱳ ᱴᱚᱞᱟ ᱨᱮᱱ ᱦᱚᱲ, ᱩᱱᱠᱩᱣᱟᱜ ᱥᱚᱦᱚᱢᱚᱛ ᱡᱩᱫᱤ ᱵᱟᱵᱚ ᱧᱟᱢᱟ, ᱟᱵᱚ ᱠᱟᱨᱭᱟᱠᱚᱨᱛᱟ ᱴᱷᱮᱱ ᱫᱚ ᱱᱚᱣᱟ ᱢᱮᱥᱮᱡᱽ ᱢᱮᱱᱟᱜᱼᱟ, ᱫᱤᱱᱟᱹᱢ ᱵᱚᱱ ᱟᱸᱡᱚᱢᱮᱫᱟ, ᱜᱚᱢᱠᱮ ᱢᱮᱛᱟ ᱵᱚᱱ ᱠᱟᱱᱟ, ᱟᱵᱚ ᱦᱚᱸᱵᱚ ᱪᱮᱫᱚᱜ ᱠᱟᱱ ᱜᱮᱭᱟ ᱫᱤᱱᱟᱹᱢ, ᱢᱮᱱᱠᱷᱟᱱ ᱟᱛᱳ ᱴᱚᱞᱟ ᱨᱮᱱ ᱦᱚᱲ ᱚᱱᱟ ᱵᱟᱠᱚ ᱪᱮᱫᱚᱜ ᱠᱟᱱᱟ᱾ ᱠᱟᱨᱚᱱ ᱩᱱᱠᱩ ᱱᱤᱱᱟᱹᱜ ᱜᱟᱱ ᱠᱟᱛᱷᱟ ᱵᱟᱠᱚ ᱟᱸᱡᱚᱢ ᱞᱟᱹᱜᱤᱫ ᱟᱵᱚᱣᱟᱜ ᱢᱚᱧᱪᱚ ᱠᱚᱨᱮ ᱵᱟᱠᱚ ᱥᱮᱴᱮᱨᱚᱜ ᱠᱟᱱᱟ᱾ ᱟᱫᱚ ᱟᱵᱚ ᱱᱤᱛᱚᱜ ᱜᱨᱟᱣᱩᱱᱰ ᱞᱮᱵᱮᱞ ᱨᱮ ᱡᱟᱦᱟᱸ ᱢᱚᱬᱮ ᱜᱚᱴᱮᱡ ᱟᱛᱳ ᱵᱚ ᱴᱟᱨᱜᱮᱴᱟ ᱵᱞᱚᱠ ᱯᱤᱪᱷᱩ, ᱱᱚᱣᱟ ᱢᱚᱬᱮ ᱜᱚᱴᱮᱡ ᱟᱛᱳ ᱴᱟᱨᱜᱮᱴ ᱠᱟᱛᱮ ᱟᱵᱚᱨᱮᱱ ᱯᱨᱚᱛᱤᱱᱤᱫᱷᱤ ᱯᱩᱱ ᱦᱚᱲ ᱠᱚ ᱥᱮᱱᱚᱜᱼᱟ ᱟᱨ ᱵᱤᱪᱟᱹᱨ ᱠᱚ ᱫᱚᱦᱚᱭᱟ ᱡᱮ ᱛᱮᱦᱮᱧ ᱦᱮᱡ ᱨᱮᱱᱟᱜ ᱩᱫᱽᱫᱮᱥᱥᱚ ᱫᱚ ᱱᱤᱭᱟᱹ ᱛᱟᱹᱨᱤᱠᱷ ᱨᱮ ᱟᱞᱮ ᱯᱩᱛᱞᱟ ᱫᱚᱦᱚᱱ ᱠᱚᱨᱢᱚᱥᱩᱪᱤ ᱫᱚᱦᱚ ᱠᱟᱫᱟᱞᱮ, ᱱᱚᱣᱟ ᱱᱚᱣᱟ ᱠᱟᱨᱚᱱ ᱛᱮ ᱟᱯᱮᱭᱟᱜ ᱥᱚᱦᱚᱢᱚᱛ ᱢᱮᱱᱟᱜ ᱠᱷᱟᱱ ᱟᱞᱮ ᱞᱮ ᱜᱚᱲᱚᱜᱼᱟ, ᱟᱯᱮᱭᱟᱜ ᱱᱚᱣᱟ ᱥᱮᱸᱜᱮᱞ ᱥᱚᱢᱟᱡᱽ ᱵᱮᱱᱟᱣ ᱨᱮ ᱟᱯᱮ ᱦᱚᱸ ᱜᱚᱲᱚᱜ ᱯᱮ᱾ ᱚᱱᱟ ᱢᱮᱱ ᱠᱟᱛᱮ ᱩᱱᱠᱩ ᱵᱩᱡᱷᱟᱹᱣ ᱠᱟᱛᱮ ᱥᱟᱸᱜᱮ ᱟᱛᱳ ᱴᱚᱞᱟ ᱨᱮᱱ ᱦᱚᱲ ᱠᱚ ᱛᱟᱦᱮᱸ ᱞᱮᱱᱠᱷᱟᱱ ᱢᱤᱫᱴᱮᱱ ᱧᱮᱞ ᱡᱚᱝ ᱟᱨ ᱚᱱᱟ ᱨᱮᱱᱟᱜ ᱤᱢᱯᱮᱠᱴ ᱢᱤᱫᱴᱮᱱ ᱯᱟᱲᱟᱜᱼᱟ᱾ JMM ᱥᱮ JMM ᱞᱮᱠᱟᱱ ᱟᱹᱰᱤᱜᱟᱱ ᱥᱚᱢᱟᱡᱽ ᱥᱩᱥᱟᱹᱨᱤᱭᱟᱹ ᱡᱟᱦᱟᱸᱭ ᱠᱚ ᱜᱚᱲᱚ ᱟᱭ ᱠᱟᱱᱟ, ᱱᱚᱣᱟ ᱞᱮᱠᱟᱛᱮ ᱟᱵᱚ ᱚᱱᱟ ᱠᱚᱨᱢᱚᱥᱩᱪᱤ ᱫᱚ ᱱᱚᱝᱠᱟᱱ ᱯᱚᱞᱤᱥᱤ ᱵᱚ ᱮᱯᱞᱟᱭ ᱢᱟ ᱡᱮ ᱩᱱ ᱦᱤᱞᱳᱜ ᱟᱛᱳ ᱠᱚᱨᱢᱚᱥᱩᱪᱤ ᱫᱚᱦᱚ ᱠᱟᱛᱮ ᱟᱛᱳ ᱦᱚᱲ ᱵᱚ ᱵᱩᱡᱷᱟᱹᱣ ᱠᱟᱛᱮ ᱚᱸᱰᱮ ᱵᱚ ᱚᱱᱟ ᱵᱚ ᱠᱟᱹᱢᱤᱭᱟ, ᱯᱩᱛᱞᱟ ᱫᱚᱦᱚᱱ᱾ ᱠᱟᱨᱚᱱ ᱥᱟᱸᱜᱮ ᱦᱚᱲᱟᱜ ᱩᱯᱚᱥᱛᱷᱤᱛᱤ ᱵᱟᱝᱠᱷᱟᱱ ᱫᱚ ᱚᱱᱟ ᱯᱩᱛᱞᱟ ᱫᱚᱦᱚᱱ ᱨᱮᱱᱟᱜ ᱡᱟᱦᱟᱸ ᱜᱩᱨᱩᱛᱛᱚ, ᱚᱱᱟ ᱵᱟᱭ ᱛᱮᱭᱟᱨᱚᱜ ᱠᱟᱱᱟ᱾ ᱠᱟᱨᱚᱱ ᱱᱤᱱᱟᱹᱜ ᱫᱤᱱ ᱵᱚ ᱯᱩᱛᱞᱟ ᱵᱚ ᱫᱚᱦᱚᱱ ᱠᱮᱫᱟ, ᱧᱮᱞ ᱫᱤᱧ ᱟᱵᱚᱨᱮᱱ ᱠᱟᱨᱭᱟᱠᱚᱨᱛᱟ ᱢᱤᱫ ᱵᱟᱨ ᱦᱚᱲ, ᱢᱚᱬᱮ ᱦᱚᱲ ᱛᱟᱞᱟᱛᱮ᱾ ᱟᱫᱚ ᱱᱤᱛᱚᱜ ᱚᱱᱟ ᱯᱚᱞᱤᱥᱤ ᱦᱟᱛᱟᱣ ᱦᱩᱭᱩᱜᱼᱟ, ᱡᱚᱢᱟᱭᱮᱛ ᱮᱞᱟᱠᱟ ᱨᱮ ᱠᱟᱹᱴᱤᱡ ᱚᱱᱟ ᱯᱩᱛᱞᱟ ᱫᱚᱦᱚᱱ ᱦᱩᱭᱩᱜ ᱢᱟ, ᱚᱱᱟ ᱥᱟᱶ ᱥᱟᱶᱛᱮ ᱟᱛᱳ ᱨᱮ ᱚᱱᱟ ᱡᱩᱢᱤᱫ ᱠᱟᱛᱷᱟ ᱵᱚ ᱥᱟᱯᱲᱟᱣᱟ ᱟᱨ ᱩᱱ ᱦᱤᱞᱳᱜ ᱜᱮ ᱚᱱᱟ ᱯᱩᱛᱞᱟ ᱫᱚᱦᱚᱱ ᱠᱚᱨᱢᱚᱥᱩᱪᱤ ᱵᱚ ᱩᱱᱠᱩ ᱛᱟᱞᱟ ᱨᱮᱵᱚ ᱠᱚᱨᱟᱣᱟ᱾ ᱱᱚᱣᱟ ᱦᱩᱭᱩᱜ ᱠᱟᱱᱟ ᱤᱧᱟᱹᱜ ᱯᱳᱭᱞᱳ ᱢᱮᱱ᱾ ᱟᱨ ᱫᱤᱛᱤᱭᱚ ᱫᱚ ᱦᱩᱭᱩᱜ ᱠᱟᱱᱟ 30ᱥᱮ ᱡᱩᱱ ᱡᱟᱦᱟᱸ ᱟᱵᱚᱣᱟᱜ ᱵᱤᱥᱥᱚ ᱥᱟᱨᱱᱟ ᱥᱚᱢᱟᱵᱮᱥ ᱛᱟᱦᱮᱸ ᱠᱟᱱᱟ, ᱥᱟᱹᱨᱤᱜᱮ ᱡᱟᱦᱟᱸᱭ ᱠᱚᱵᱚ ᱥᱮᱱ ᱥᱮᱸᱜᱮᱞ ᱥᱮᱱᱟ ᱠᱚᱠᱚ ᱥᱮᱴᱮᱨ ᱞᱮᱱᱟ, ᱥᱟᱭ ᱥᱟᱭ ᱟᱨᱦᱚᱸ ᱡᱚᱦᱟᱨ᱾ ᱠᱟᱨᱚᱱ ᱱᱩᱠᱩ ᱫᱚ ᱢᱤᱫᱴᱮᱱ ᱢᱮᱥᱮᱡᱽ ᱠᱚ ᱮᱢ ᱠᱮᱫᱟ, ᱵᱷᱟᱨᱚᱛ ᱨᱮ ᱱᱤᱛ ᱦᱚᱸ ᱟᱹᱫᱤᱵᱟᱹᱥᱤ ᱵᱤᱨ ᱵᱟᱱᱴᱟ ᱠᱚᱣᱟᱜ ᱢᱟᱭᱟᱝ ᱫᱚ ᱵᱟᱭ ᱟᱹᱲᱤᱡ ᱟᱠᱟᱱᱟ᱾ ᱚᱨᱛᱷᱟᱛ ᱟᱵᱚᱭᱤᱡ ᱡᱮᱣᱮᱫ ᱵᱚᱸᱜᱟ ᱮᱠᱷᱚᱱᱳ ᱯᱟᱹᱛᱭᱟᱹᱣ ᱢᱮᱱᱟᱜᱼᱟ ᱡᱮ ᱱᱩᱭ ᱥᱤᱫᱩ ᱢᱩᱨᱢᱩᱣᱟᱜ ᱢᱟᱭᱟᱝ ᱟᱵᱚ ᱥᱮᱸᱜᱮᱞ ᱥᱮᱱᱟ ᱴᱷᱮᱱ ᱜᱮ ᱡᱩᱞᱩᱜ ᱠᱟᱱᱟ᱾ ᱱᱚᱣᱟ ᱯᱨᱚᱢᱟᱱ, ᱠᱟᱨᱚᱱ ᱱᱚᱜᱼᱚᱭ ᱡᱮ 1.5 ᱞᱟᱠᱷ ᱠᱷᱚᱱ ᱪᱮᱛᱟᱱ ᱦᱚᱲ ᱵᱚ ᱡᱟᱣᱨᱟ ᱞᱮᱱᱟ ᱥᱮᱸᱜᱮᱞ ᱥᱮᱱᱟ ᱠᱚ, ᱜᱚᱢᱠᱮᱭᱟᱜ ᱟᱹᱭᱩᱨ ᱛᱮ ᱟᱵᱚ ᱦᱚᱦᱚ ᱞᱮᱫ ᱵᱚᱱᱟ, ᱟᱵᱚ ᱵᱚ ᱥᱮᱴᱮᱨ ᱞᱮᱱᱟ᱾ ᱚᱱᱟ ᱫᱚ ᱳᱭᱛᱤᱦᱟᱥᱤᱠ ᱫᱤᱱ ᱞᱮᱠᱟ ᱜᱮ ᱛᱟᱦᱮᱱᱟ᱾ ᱜᱟᱯᱟ ᱦᱤᱞᱳᱜ ᱡᱟᱦᱟᱸᱭ ᱜᱮ ᱵᱟᱠᱚ ᱞᱟᱹᱭᱟ ᱡᱮ ᱵᱟᱝᱟ ᱟᱹᱫᱤᱵᱟᱹᱥᱤ ᱢᱟᱭᱟᱝ ᱫᱚ ᱞᱚᱞᱚ, ᱢᱟᱱᱮ ᱴᱷᱟᱱᱰᱟᱭᱮᱱ, ᱢᱮᱱᱟᱜ ᱜᱮᱭᱟ ᱜᱚᱨᱚᱢ, ᱩᱱᱤ ᱥᱤᱫᱩ ᱢᱩᱨᱢᱩᱣᱟᱜ ᱢᱟᱭᱟᱝ ᱫᱚ ᱟᱵᱚ ᱴᱷᱮᱱ ᱜᱮ ᱢᱮᱱᱟᱜᱼᱟ, ᱚᱱᱟ ᱞᱮᱠᱟ ᱛᱮᱵᱚ ᱥᱮᱱ ᱫᱟᱲᱮᱭᱟᱫᱟ᱾ ᱵᱟᱹᱠᱤ ᱠᱚᱫᱚ ᱢᱟᱭᱟᱝ ᱫᱚ ᱴᱷᱟᱱᱰᱟ ᱟᱠᱟᱱᱟ, ᱵᱟᱹᱠᱤ ᱡᱟᱦᱟᱸ ᱛᱤᱱᱟᱹᱜ ᱟᱹᱫᱤᱵᱟᱹᱥᱤ ᱢᱮᱱᱟᱜ ᱠᱚᱣᱟ, ᱟᱠᱚᱣᱟᱜ ᱢᱟᱭᱟᱝ ᱫᱚ ᱵᱟᱹᱱᱩᱜᱼᱟ, ᱪᱟᱵᱟ ᱟᱠᱟᱱᱟ, ᱠᱤᱝᱵᱟ ᱩᱱᱠᱩ ᱫᱚᱠᱚ ᱜᱚᱡ ᱪᱟᱵᱟ ᱟᱠᱟᱱᱟ ᱞᱟᱹᱭ ᱜᱟᱱᱚᱜᱼᱟ᱾ ᱠᱟᱨᱚᱱ ᱟᱹᱫᱤᱵᱟᱹᱥᱤᱭᱟᱜ ᱡᱟᱦᱟᱸ ᱱᱤᱛ ᱥᱚᱢᱚᱥᱥᱟ ᱠᱚ ᱮᱠᱫᱚᱢ ᱯᱚᱨᱤᱥᱠᱟᱨ ᱧᱮᱞᱚᱜ ᱠᱟᱱᱟ, ᱟᱹᱫᱤᱵᱟᱹᱥᱤ ᱱᱤᱥᱪᱤᱛ ᱨᱮᱱᱟᱜ ᱡᱟᱦᱟᱸ ᱯᱚᱨᱤᱥᱛᱷᱤᱛᱤ ᱛᱮᱭᱟᱨ ᱟᱠᱟᱱᱟ, ᱱᱤᱛ ᱡᱩᱫᱤ ᱵᱟᱝ ᱮᱢ ᱡᱟᱜᱟᱜᱼᱟ, ᱛᱤᱥᱮᱢ ᱡᱟᱜᱟᱜᱼᱟ? ᱦᱟᱥᱟ ᱦᱚᱸ ᱨᱮᱡᱚᱜ ᱠᱟᱱᱟ, ᱵᱷᱟᱥᱟ ᱦᱚᱸ ᱨᱮᱡᱚᱜ ᱠᱟᱱᱟ, ᱫᱷᱚᱨᱚᱢ ᱦᱚᱸ ᱨᱮᱡᱚᱜ ᱠᱟᱱᱟ, ᱟᱢᱟᱜ ᱤᱡᱽᱡᱚᱛ ᱟᱵᱟᱫᱤ ᱦᱚᱸ ᱨᱮᱡᱚᱜ ᱠᱟᱱᱟ, ᱟᱢᱟᱜ ᱥᱟᱱᱟᱢ ᱠᱤᱪᱷᱩ ᱨᱮᱡᱚᱜ ᱠᱟᱱ ᱨᱮᱦᱚᱸ ᱟᱢᱮᱢ ᱵᱟᱝ ᱮᱢ ᱜᱚᱨᱚᱜ ᱠᱟᱱᱟ᱾ ᱚᱱᱟᱨᱮ ᱵᱩᱡᱷᱟᱹᱜ ᱠᱟᱱᱟ ᱱᱩᱠᱩ ᱨᱮᱫᱚ ᱥᱤᱫᱩ ᱢᱩᱨᱢᱩᱣᱟᱜ ᱢᱟᱭᱟᱝ ᱫᱚ ᱵᱟᱹᱱᱩᱜ, ᱥᱮ ᱢᱟᱭᱟᱝ ᱛᱟᱦᱮᱸ ᱨᱮᱦᱚᱸ ᱱᱩᱠᱩ ᱫᱚ ᱴᱷᱟᱱᱰᱟᱭᱮᱱ ᱠᱚ᱾ ᱢᱮᱱᱠᱷᱟᱱ ᱥᱳᱥᱟᱞ ᱢᱤᱰᱤᱭᱟ ᱨᱮ ᱠᱤᱪᱷᱩ ᱜᱟᱱ ᱱᱩᱠᱩ ᱡᱟᱦᱟᱸᱭ ᱠᱚᱠᱚ ᱞᱟᱹᱭᱫᱟ ᱥᱚᱢᱟᱡᱽ ᱥᱩᱥᱟᱹᱨᱤᱭᱟᱹ, ᱱᱩᱠᱩ ᱱᱤᱛ ᱦᱚᱸ ᱵᱟᱠᱚ ᱵᱩᱡᱷᱟᱹᱣ ᱠᱟᱫᱟ ᱡᱮ ᱟᱹᱫᱤᱵᱟᱹᱥᱤᱭᱟᱜ ᱦᱟᱞᱟᱛ ᱪᱮᱫ ᱚᱵᱚᱥᱛᱷᱟ ᱨᱮ ᱢᱮᱱᱟᱜᱼᱟ᱾ ᱟᱫᱚ ᱡᱟᱦᱟᱸᱭ ᱥᱚᱝᱜᱚᱴᱷᱚᱱ ᱜᱮ ᱵᱟᱭ ᱵᱩᱡᱷᱟᱹᱣ ᱠᱟᱫᱟ ᱟᱭᱟᱜ ᱥᱚᱢᱚᱥᱥᱟ, ᱩᱱᱤ ᱥᱚᱢᱟᱫᱷᱟᱱ ᱟᱭ ᱚᱠᱟ ᱞᱮᱠᱟ? ᱵᱟᱠᱚ ᱫᱟᱲᱮᱭᱟᱜᱼᱟ᱾ ᱚᱱᱟᱛᱮ ᱵᱮᱝᱜᱚᱞ ᱯᱚᱱᱚᱛ ᱨᱮ ᱡᱟᱦᱟᱸ ᱤᱭᱩᱱᱟᱭᱴᱮᱰ ᱯᱷᱳᱨᱟᱢ ᱧᱩᱛᱩᱢ ᱛᱮᱠᱚ ᱡᱩᱢᱤᱫ ᱠᱟᱱᱟ, ᱱᱩᱠᱩ ᱥᱳᱥᱟᱞ ᱢᱤᱰᱤᱭᱟ ᱨᱮ ᱢᱤᱫᱴᱮᱱ 25 ᱛᱟᱹᱨᱤᱠᱷ ᱨᱮ ᱫᱩᱯᱲᱩᱵ ᱛᱟᱦᱮᱸ ᱠᱟᱱᱟ, ᱚᱱᱟ ᱨᱮᱱᱟᱜ ᱢᱟᱱᱮ ᱠᱟᱛᱷᱟ ᱠᱚ ᱤᱧᱤᱧ ᱟᱸᱡᱚᱢᱮᱫ ᱛᱟᱦᱮᱸᱫ᱾ ᱚᱸᱰᱮ ᱠᱤᱪᱷᱩ ᱜᱟᱱ ᱜᱚᱢᱠᱮ ᱠᱚᱠᱚ ᱨᱚᱲ ᱨᱟᱠᱟᱵ ᱠᱮᱫᱟ, ᱢᱮᱱᱠᱷᱟᱱ ᱚᱸᱰᱮ ᱫᱚ ᱥᱚᱢᱟᱫᱷᱟᱱ ᱨᱮᱱᱟᱜ ᱨᱚᱲ ᱠᱚᱫᱚ ᱵᱟᱭ ᱨᱟᱠᱟᱵ ᱠᱟᱱᱟ, ᱡᱮ ᱟᱜᱟᱢᱤ ᱠᱚᱨᱢᱚᱥᱩᱪᱤ ᱨᱮᱱᱟᱜ ᱦᱚᱸ ᱵᱟᱭ ᱨᱟᱠᱟᱵ ᱠᱟᱱᱟ᱾ ᱢᱟᱱᱮ ᱴᱷᱳᱥ ᱟᱵᱚᱣᱟᱜ ᱡᱮᱢᱚᱱ ᱜᱚᱢᱠᱮ ᱯᱩᱨᱟᱹ ᱯᱚᱨᱤᱥᱠᱟᱨ ᱠᱚᱨᱢᱚᱥᱩᱪᱤ ᱮᱢᱟᱜ ᱵᱚᱱᱟ, ᱱᱤᱱ ᱫᱤᱱ ᱡᱟᱦᱟᱸ ᱠᱚᱵᱚ ᱠᱟᱹᱢᱤ ᱠᱟᱫᱟ ᱯᱚᱨᱤᱥᱠᱟᱨ ᱠᱚᱨᱢᱚᱥᱩᱪᱤ, ᱡᱟᱦᱟᱸ ᱨᱮᱫᱚ ᱟᱵᱚ ᱥᱟᱸᱜᱮ ᱦᱚᱲ ᱵᱚ ᱜᱚᱲᱚ ᱠᱮᱫᱟ, ᱠᱚᱨᱢᱚᱥᱩᱪᱤ ᱥᱚᱯᱷᱚᱞ ᱮᱱᱟ᱾ ᱵᱟᱠᱷᱟᱡ ᱵᱤᱞ ᱜᱮᱴ ᱞᱮᱠᱟ ᱢᱤᱫᱴᱮᱱ ᱢᱚᱭᱫᱟᱱ ᱨᱮ ᱚᱠᱚᱭ ᱟᱹᱫᱤᱵᱟᱹᱥᱤ ᱱᱤᱱᱟᱹᱜ ᱛᱤᱱᱟᱹᱜ ᱫᱤᱱᱮ ᱠᱚᱨᱟᱣ ᱫᱟᱲᱮ ᱠᱟᱫᱟᱭ? ᱢᱟᱥᱮ ᱞᱟᱹᱭ ᱯᱮ, ᱤᱛᱤᱦᱟᱥ ᱨᱮ ᱚᱱᱠᱟᱱᱟᱜ ᱯᱚᱨᱤᱥᱛᱷᱤᱛᱤ ᱵᱟᱹᱱᱩᱜᱼᱟ᱾ ᱤᱛᱤᱦᱟᱥ ᱢᱤᱫᱴᱮᱱ ᱵᱚ ᱥᱨᱤᱥᱴᱤ ᱠᱮᱫᱟ᱾ ᱱᱚᱣᱟ ᱫᱚ ᱟᱞᱚ ᱵᱚ ᱢᱚᱱᱮᱭ ᱢᱟ ᱡᱮ ᱪᱷᱳᱴᱟ ᱢᱳᱴᱟ ᱠᱟᱹᱢᱤ ᱨᱮ ᱢᱮᱱᱟᱜ ᱵᱚᱱᱟ᱾ ᱥᱟᱱᱟᱢ ᱟᱹᱫᱤᱵᱟᱹᱥᱤ ᱠᱚ ᱛᱟᱞᱟᱨᱮ ᱱᱚᱣᱟ ᱢᱮᱥᱮᱡᱽ ᱪᱟᱞᱟᱣᱱᱟ ᱡᱮ ᱮᱠᱢᱟᱛᱨᱚ ᱡᱮᱣᱮᱫ ᱵᱚᱸᱜᱟ ᱜᱮ ᱠᱷᱚᱢᱚᱛᱟ ᱢᱮᱱᱟᱜ ᱛᱟᱭᱟ᱾ ᱟᱨ ᱥᱟᱹᱨᱤᱜᱮ ᱱᱩᱭ ᱜᱚᱝᱠᱮ ᱜᱮ ᱱᱤᱛᱚᱜ ᱯᱟᱨᱞᱟᱢᱮᱱᱴ ᱞᱮᱠᱟ, ᱯᱨᱟᱭᱤᱢ ᱢᱤᱱᱤᱥᱴᱟᱨ ᱞᱮᱠᱟᱱ ᱡᱟᱭᱜᱟ ᱨᱮ ᱱᱚᱝᱠᱟᱱ ᱜᱚᱝᱠᱮ ᱜᱮᱠᱚ ᱫᱚᱨᱠᱟᱨᱟ ᱵᱷᱟᱨᱚᱛ, ᱛᱚᱵᱮ ᱜᱮ ᱩᱱᱱᱚᱛᱤ ᱫᱟᱲᱮᱭᱟᱜᱼᱟᱭ᱾ ᱟᱨ ᱥᱩᱫᱷᱩ ᱚᱱᱟ ᱫᱚ ᱵᱟᱝᱟ, ᱟᱹᱫᱤᱵᱟᱹᱥᱤ ᱠᱚᱣᱟᱜ ᱦᱚᱸ ᱩᱱᱱᱚᱛᱤ ᱫᱚ ᱱᱩᱭ ᱜᱚᱝᱠᱮ ᱫᱟᱲᱮᱭᱟᱜᱼᱟᱭ᱾ ᱠᱟᱨᱚᱱ ᱱᱩᱭ ᱫᱚ ᱢᱟᱱᱚᱵᱤᱠ ᱢᱤᱫᱴᱮᱱ ᱨᱚᱲ ᱛᱟᱭ, ᱡᱟᱦᱟᱸ ᱜᱮ ᱟᱵᱚᱣᱟᱜ ᱠᱷᱟᱹᱱᱤᱠ ᱯᱚᱨᱮ ᱡᱟᱦᱟᱸ ᱟᱵᱚᱣᱟᱜ ᱵᱟᱠᱷᱮᱨ ᱦᱩᱭᱩᱜᱼᱟ, ᱱᱚᱰᱮ ᱜᱮ ᱡᱮᱛᱮ ᱠᱤᱪᱷᱩ ᱵᱟᱠᱷᱮᱨ ᱛᱟᱞᱟᱛᱮ ᱥᱟᱢᱟᱝ ᱠᱟᱫ ᱛᱟᱭ ᱡᱮ ᱢᱟᱱᱚᱵᱟᱫᱷᱤᱠᱟᱨ ᱪᱮᱫ ᱞᱮᱠᱟ ᱢᱟᱹᱱᱢᱤ ᱦᱤᱥᱟᱹᱵ ᱛᱮ ᱨᱚᱲ ᱦᱩᱭᱩᱜᱼᱟ, ᱚᱱᱟ ᱵᱟᱠᱷᱮᱨ ᱛᱟᱞᱟᱛᱮ ᱵᱩᱡᱷᱟᱹᱣ ᱠᱟᱫᱟ᱾ ᱟᱫᱚ ᱟᱵᱚ ᱱᱩᱭ ᱜᱚᱝᱠᱮ ᱵᱟᱵᱚ ᱩᱨᱩᱢᱮ ᱠᱟᱱᱟ, ᱟᱵᱚᱨᱮᱱ ᱦᱚᱲ ᱦᱚᱸ, ᱠᱤᱱᱛᱩ ᱮᱴᱟᱜ ᱪᱷᱟᱹᱛᱤᱠ ᱡᱟᱹᱛᱤ ᱫᱚᱠᱚ ᱴᱷᱤᱠ ᱜᱮᱠᱚ ᱩᱨᱩᱢᱮ ᱠᱟᱱᱟ᱾ ᱚᱱᱟ ᱞᱮᱠᱟᱛᱮ ᱠᱚᱢ ᱵᱮᱥᱤ ᱡᱟᱦᱟᱸ ᱠᱚᱨᱮ ᱜᱮ ᱠᱚᱨᱢᱚᱥᱩᱪᱤ ᱵᱚ ᱫᱚᱦᱚ ᱟᱠᱟᱫᱟ, ᱟᱵᱚ ᱦᱚᱸᱜᱼᱚᱭ ᱡᱮ ᱨᱮᱞ ᱛᱟᱞᱟᱛᱮ ᱱᱤᱱᱟᱹᱜ ᱜᱟᱱ ᱦᱚᱲ ᱵᱚ ᱦᱮᱡ ᱮᱱᱟ, ᱚᱠᱚᱭ ᱦᱚᱸ ᱵᱟᱭ ᱵᱤᱨᱳᱫᱷ ᱞᱮᱫ ᱵᱚᱱᱟ, ᱚᱠᱚᱭ ᱦᱚᱸ ᱚᱠᱟ ᱡᱟᱭᱜᱟ ᱨᱮᱦᱚᱸ ᱵᱟᱭ ᱮᱴᱠᱮᱴᱚᱬᱮ ᱠᱚ ᱵᱟᱭ ᱥᱟᱢᱟᱝ ᱠᱮᱫᱟ᱾ ᱯᱩᱞᱤᱥ ᱯᱨᱚᱥᱟᱥᱚᱱ, IB reporter ᱥᱮ ᱟᱭᱢᱟ ᱠᱚ ᱩᱱᱠᱩ, ᱢᱟᱱᱮ ᱥᱚᱨᱠᱟᱨᱤ ᱡᱟᱦᱟᱸᱭ ᱟᱫᱷᱤᱠᱟᱨᱤᱠ ᱵᱟᱠᱚ ᱵᱤᱨᱳᱫᱷ ᱞᱮᱫ ᱵᱚᱱᱟ᱾ ᱪᱮᱫᱟᱜ? ᱩᱱᱠᱩ ᱠᱚ ᱵᱟᱰᱟᱭᱟ ᱡᱮ ᱱᱩᱭ ᱮᱠᱢᱟᱛᱨᱚ ᱥᱟᱹᱦᱤ ᱥᱚᱝᱵᱤᱫᱷᱟᱱᱟᱜ ᱠᱟᱛᱷᱟᱭ ᱨᱚᱲ ᱫᱟᱭ, ᱱᱩᱭ ᱮᱠᱢᱟᱛᱨᱚ ᱥᱚᱝᱵᱤᱫᱷᱟᱱᱟᱜ ᱟᱫᱷᱟᱨ ᱛᱮ ᱱᱚᱣᱟ ᱥᱚᱝᱜᱚᱴᱷᱚᱱᱮ ᱵᱮᱱᱟᱣ ᱠᱟᱫᱟᱭ᱾ ᱟᱨ ᱥᱚᱝᱜᱚᱴᱷᱤᱛ ᱮᱫ ᱠᱚᱣᱟᱭ ᱦᱚᱲ, ᱩᱱᱠᱩ ᱫᱚᱠᱚ ᱵᱟᱰᱟᱭᱟ᱾ ᱚᱱᱟᱛᱮ ᱟᱵᱚ ᱥᱟᱶ ᱫᱚ ᱟᱹᱰᱤ ᱜᱟᱱ ᱦᱚᱭᱛᱚ ᱯᱮᱯᱟᱨ ᱢᱤᱰᱤᱭᱟ ᱱᱤᱭᱟᱹᱴᱟᱜ ᱠᱚᱨᱢᱚᱥᱩᱪᱤ ᱨᱮ ᱵᱟᱠᱚ ᱥᱟᱢᱟᱝ ᱞᱮᱫ ᱵᱚᱱᱟ, ᱠᱟᱨᱚᱱ ᱱᱚᱰᱮ ᱦᱚᱭᱛᱚ ᱨᱟᱡᱽᱱᱤᱛᱤ ᱨᱮᱱᱟᱜ ᱢᱟᱱᱮ ᱠᱟᱹᱴᱤᱡ ᱥᱚ ᱵᱩᱡᱷᱟᱹᱜ ᱠᱟᱱᱟ᱾ ᱠᱟᱨᱚᱱ ᱠᱚ ᱵᱟᱰᱟᱭᱟ ᱱᱩᱭᱟᱜ ᱡᱩᱫᱤ ᱢᱤᱰᱤᱭᱟ ᱨᱮᱵᱚ ᱥᱟᱢᱟᱝᱟ, ᱛᱟᱦᱚᱞᱮ ᱠᱤᱱᱛᱩ ᱢᱟᱱᱮ ᱚ-ᱟᱹᱫᱤᱵᱟᱹᱥᱤ ᱠᱚᱦᱚᱸ ᱱᱩᱭ ᱜᱚᱝᱠᱮ ᱠᱚ ᱱᱤᱛ ᱫᱚᱠᱚ ᱥᱟᱨᱦᱟᱣᱮᱭᱟ ᱥᱮ ᱱᱩᱭ ᱫᱚᱠᱚ ᱥᱟᱢᱟᱝ ᱮᱭᱟ᱾ ᱱᱚᱣᱟ ᱵᱩᱡᱷᱟᱹᱜ ᱠᱟᱱᱟ ᱯᱚᱨᱤᱥᱛᱷᱤᱛᱤ ᱠᱚ᱾ ᱟᱹᱰᱤ ᱵᱟᱨ ᱵᱚᱱ ᱧᱮᱞ ᱠᱮᱫᱟ, ᱢᱳᱫᱤ ᱢᱳᱫᱤ ᱠᱟᱛᱮ ᱠᱚ ᱥᱟᱢᱟᱝ ᱠᱮᱫᱮᱭᱟ ᱱᱩᱭ ᱱᱚᱨᱮᱱᱫᱨᱚ ᱢᱳᱫᱤ, ᱢᱮᱱᱠᱷᱟᱱ ᱢᱳᱫᱤᱭᱟᱜ ᱫᱚ ᱚᱱᱠᱟᱱ ᱢᱟᱱᱚᱵᱤᱠ ᱫᱤᱠ ᱵᱟᱹᱱᱩᱜᱼᱟ᱾ ᱠᱟᱨᱚᱱ ᱡᱩᱫᱤ ᱢᱟᱱᱚᱵᱤᱠ ᱫᱤᱠ ᱛᱟᱦᱮᱸ ᱠᱚᱜᱼᱟ ᱢᱚᱱᱮ ᱚᱱᱛᱚᱨ ᱠᱷᱚᱱ, ᱛᱟᱦᱚᱞᱮ ᱱᱚᱜᱼᱚᱭ ᱢᱚᱱᱤᱯᱩᱨ ᱨᱮᱱᱟᱜ ᱜᱷᱚᱴᱚᱱᱟ ᱤᱫᱤ ᱠᱟᱛᱮ ᱢᱤᱫ ᱵᱟᱨ ᱠᱟᱛᱷᱟᱭ ᱨᱚᱲ ᱨᱟᱠᱟᱵ ᱠᱮᱭᱟᱭ᱾ ᱵᱟᱭ ᱞᱟᱹᱭ ᱫᱟ ᱱᱤᱛ ᱦᱚᱸ ᱢᱤᱫᱴᱮᱱ ᱠᱟᱛᱷᱟ᱾ ᱟᱵᱚᱭᱤᱡ ᱛᱚ ᱢᱟᱨᱟᱝ ᱩᱱᱤ ᱫᱚ ᱜᱚᱝᱠᱮ ᱠᱟᱱᱟᱭ, ᱵᱷᱟᱨᱚᱛ ᱫᱤᱥᱚᱢ ᱨᱤᱱᱤᱡ ᱯᱨᱚᱫᱷᱟᱱ ᱢᱚᱱᱛᱨᱤ, ᱪᱮᱫᱟᱜ ᱵᱟᱭ ᱞᱟᱹᱭ ᱫᱟᱭ? ᱢᱮᱱᱠᱷᱟᱱ ᱟᱵᱚᱭᱤᱡ ᱜᱚᱝᱠᱮ ᱫᱚ ᱵᱟᱨ ᱵᱟᱨ ᱱᱚᱣᱟ ᱛᱟᱞᱟᱛᱮ ᱢᱚᱱᱤᱯᱩᱨ ᱨᱮᱱᱟᱜ ᱠᱟᱛᱷᱟ ᱠᱚᱦᱚᱸ ᱥᱮ ᱟᱭᱢᱟ ᱡᱟᱦᱟᱸ ᱟᱹᱫᱤᱵᱟᱹᱥᱤ ᱠᱚᱣᱟᱜ ᱡᱟᱦᱟᱱᱟᱜ ᱫᱩᱨᱜᱷᱚᱴᱚᱱᱟ ᱠᱚ ᱜᱷᱚᱴᱟᱜ ᱠᱟᱱᱟ, ᱚᱱᱟ ᱵᱟᱨᱮ ᱛᱮᱦᱚᱸ ᱠᱚᱢ ᱵᱮᱥᱤ ᱨᱚᱲ ᱮᱫᱟᱭ᱾ ᱢᱟᱱᱚᱵᱤᱠ ᱫᱤᱠ ᱢᱮᱱᱟᱜ ᱛᱟᱭᱟ ᱜᱚᱝᱠᱮᱭᱟᱜ, ᱢᱟᱹᱱᱢᱤ ᱦᱤᱥᱟᱹᱵ ᱛᱮ ᱥᱟᱹᱨᱤᱜᱮ ᱪᱟᱸᱫᱚ ᱵᱚᱸᱜᱟ ᱵᱚᱞᱮ ᱩᱱᱤᱭᱟᱜ ᱢᱚᱱᱮ ᱡᱤᱣᱤ ᱨᱟᱜ ᱮᱫ ᱛᱮ ᱱᱚᱣᱟ ᱠᱚ ᱥᱟᱢᱟᱝ ᱮᱫᱟᱭ ᱵᱷᱟᱨᱚᱛ ᱡᱟᱠᱟᱛ᱾ ᱟᱫᱚ ᱱᱚᱣᱟ ᱠᱚᱫᱚ ᱟᱵᱚᱨᱮᱱ ᱡᱟᱦᱟᱸᱭ ᱵᱟᱹᱭᱨᱤ ᱥᱮ ᱧᱩᱛ ᱵᱟᱞᱟ ᱴᱤᱢ ᱠᱚᱫᱚ ᱵᱟᱠᱚ ᱵᱩᱡᱷᱟᱹᱣ ᱫᱟ, ᱵᱩᱡᱷᱟᱹᱣ ᱠᱟᱛᱮ ᱦᱚᱸ ᱵᱟᱠᱚ ᱩᱨᱩᱢᱮᱫ ᱠᱟᱱᱟ᱾ ᱱᱚᱣᱟ ᱫᱚ ᱟᱠᱚᱣᱟᱜ ᱯᱷᱚᱞ, ᱵᱷᱚᱵᱤᱥᱥᱚᱛ ᱨᱮ ᱩᱱᱠᱩ ᱠᱚ ᱵᱩᱡᱷᱟᱹᱣᱟ ᱯᱟᱞᱮ, ᱱᱤᱛ ᱵᱟᱠᱚ ᱵᱩᱡᱷᱟᱹᱣᱟ᱾ ᱢᱮᱱᱠᱷᱟᱱ ᱟᱵᱚ ᱫᱚ ᱱᱚᱜᱼᱚᱭ ᱡᱮ 90 ᱵᱷᱟᱜᱽ ᱦᱚᱲ ᱥᱮ 80 ᱵᱷᱟᱜᱽ ᱦᱚᱲ ᱱᱤᱛᱚᱜ ᱡᱟᱹᱯᱤᱫ ᱢᱮᱱᱟᱜ ᱠᱚᱣᱟ, ᱱᱩᱝᱠᱩ ᱪᱮᱫ ᱞᱮᱠᱟᱛᱮ ᱵᱚ, ᱜᱚᱝᱠᱮ, ᱡᱟᱦᱟᱸ ᱨᱟᱱ ᱠᱚ ᱮᱢ ᱠᱟᱜ ᱵᱚᱱᱟ, ᱚᱱᱟ ᱨᱟᱱ ᱛᱮᱵᱚ ᱵᱮᱨᱮᱫ ᱠᱚᱣᱟ, ᱱᱚᱣᱟ ᱠᱟᱹᱢᱤ ᱨᱮ ᱪᱷᱩᱴᱟᱹᱣ ᱦᱩᱭᱩᱜᱼᱟ᱾ ᱠᱟᱨᱚᱱ ᱡᱮᱠᱳᱱᱳ ᱜᱚᱱᱚ ᱟᱱᱫᱳᱞᱚᱱ ᱫᱚ ᱥᱟᱸᱜᱮ ᱦᱚᱲ ᱪᱷᱟᱲᱟ ᱫᱚ ᱵᱟᱭ ᱜᱟᱱᱚᱜᱼᱟ᱾ ᱥᱟᱸᱜᱮ ᱦᱚᱲ ᱟᱹᱜᱩ ᱛᱮᱜᱮ ᱦᱩᱭᱩᱜᱼᱟ᱾ ᱚᱱᱟ ᱞᱮᱠᱟᱛᱮ ᱯᱳᱭᱞᱳ ᱡᱟᱦᱟᱸ ᱴᱟᱨᱜᱮᱴ, ᱯᱨᱚᱛᱮᱠ ᱢᱟᱱᱮ ᱵᱞᱚᱠ ᱯᱤᱪᱷᱩ ᱢᱚᱬᱮ ᱜᱚᱴᱮᱡ ᱟᱛᱳ ᱮᱠᱫᱚᱢ ᱥᱮᱸᱜᱮᱞ ᱥᱚᱢᱟᱡᱽ ᱵᱮᱨᱮᱫ ᱛᱮᱜᱮ ᱦᱩᱭᱩᱜᱼᱟ᱾ ᱯᱩᱨᱟᱹ ᱮᱠᱫᱚᱢ ᱫᱤᱱ ᱨᱟᱛ ᱚᱱᱟ ᱟᱛᱳ ᱨᱮᱵᱚ ᱢᱤᱴᱤᱝᱟ᱾ ᱠᱟᱨᱚᱱ ᱚᱱᱟ ᱢᱚᱬᱮ ᱯᱚᱱᱚᱛ ᱠᱷᱚᱱ ᱜᱮ ᱵᱟᱹᱠᱤ ᱢᱚᱬᱮ ᱜᱚᱴᱮᱡ ᱟᱛᱳ ᱠᱷᱚᱱ ᱜᱮ ᱵᱟᱹᱠᱤ ᱟᱛᱳ ᱫᱚᱠᱚ ᱜᱚᱲᱚᱜᱼᱟ᱾ ᱢᱚᱬᱮ ᱜᱚᱴᱮᱡ ᱟᱛᱳ ᱵᱚᱱ ᱥᱟᱢᱴᱟᱣ ᱞᱮᱠᱷᱟᱡ ᱜᱮ ᱩᱱᱠᱩ ᱵᱟᱹᱠᱤ ᱟᱛᱳ ᱦᱚᱸᱠᱚ ᱟᱫᱚ ᱠᱚ ᱦᱤᱡᱩᱜ ᱜᱮᱭᱟ᱾ ᱱᱚᱣᱟ ᱫᱚ ᱯᱚᱞᱤᱥᱤ ᱠᱟᱱᱟ᱾ ᱢᱤᱫ ᱥᱟᱶᱛᱮ ᱡᱚᱛᱚ ᱟᱛᱳ ᱵᱟᱝ ᱮᱢ ᱟᱹᱜᱩ ᱫᱟᱲᱮᱭᱟᱜᱼᱟ, ᱢᱮᱱᱠᱷᱟᱱ ᱚᱱᱟ ᱢᱚᱬᱮ ᱜᱚᱴᱮᱡ ᱮᱢ ᱟᱹᱜᱩ ᱞᱮᱠᱷᱟᱡ ᱵᱟᱹᱠᱤ ᱟᱛᱳ ᱦᱚᱸ ᱦᱤᱡᱩᱜᱼᱟ᱾ ᱟᱵᱚ ᱯᱳᱭᱞᱳ ᱴᱟᱨᱜᱮᱴ ᱦᱩᱭᱩᱜᱼᱟ ᱡᱟᱦᱟᱸ ᱛᱤᱱᱟᱹᱜ ᱥᱚᱠᱨᱤᱭᱚ ᱠᱚᱨᱢᱤ ᱢᱮᱱᱟᱜ ᱵᱚᱱᱟ ᱟᱵᱚ ᱛᱟᱞᱟ ᱨᱮᱦᱚᱸ, ᱱᱚᱣᱟ ᱡᱟᱭᱜᱟ ᱤᱧ ᱧᱮᱞ ᱮᱫᱟ ᱡᱮ ᱟᱵᱚᱨᱮᱱ ᱠᱚᱨᱢᱤ ᱠᱚ ᱡᱮᱛᱮ ᱦᱚᱲ ᱦᱚᱭᱛᱳ ᱥᱚᱢᱟᱱ ᱛᱟᱞᱮ ᱵᱟᱵᱚ ᱫᱟᱲᱮᱭᱟᱜ ᱠᱟᱱᱟ ᱠᱟᱹᱢᱤ, ᱢᱮᱱᱠᱷᱟᱱ ᱚᱱᱟ ᱪᱮᱥᱴᱟ ᱦᱩᱭᱩᱜᱼᱟ ᱡᱮ ᱤᱧ ᱞᱮᱠᱟ ᱡᱮᱛᱮ ᱦᱚᱲ ᱜᱮᱠᱚ ᱠᱟᱹᱢᱤᱭᱟ, ᱤᱧ ᱦᱚᱸᱧ ᱠᱟᱹᱢᱤᱭᱟ, ᱤᱧ ᱨᱮᱱ ᱞᱟᱛᱟᱨ ᱜᱟᱶᱛᱟ ᱨᱮ ᱡᱟᱦᱟᱸᱭ ᱠᱚ ᱢᱮᱱᱟᱜ ᱠᱚᱣᱟ, ᱡᱮᱛᱮ ᱜᱮ ᱢᱤᱫ ᱜᱮᱭᱟ ᱵᱚ ᱟᱵᱚ ᱫᱚ᱾ ᱯᱚᱫ ᱫᱚ ᱢᱟᱨᱟᱝ ᱠᱟᱛᱷᱟ ᱫᱚ ᱵᱟᱝ ᱠᱟᱱᱟ, ᱢᱮᱱᱠᱷᱟᱱ ᱡᱟᱦᱟᱸ ᱡᱟᱦᱟᱸᱭ ᱯᱚᱫ ᱨᱮ ᱢᱮᱱᱟᱜ ᱵᱚᱱᱟ, ᱥᱟᱱᱟᱢ ᱠᱚᱜᱮ ᱢᱤᱫ ᱥᱟᱶᱛᱮ ᱛᱟᱞ ᱢᱤᱞᱟᱹᱣ ᱠᱟᱛᱮ ᱱᱤᱛ ᱫᱚᱵᱚ ᱠᱟᱹᱢᱤ ᱢᱟ, ᱯᱨᱚᱛᱛᱮᱠᱴᱟ ᱦᱚᱲ᱾ ᱛᱟᱦᱚᱞᱮ ᱠᱷᱟᱱ ᱜᱮ ᱱᱚᱣᱟ ᱟᱜᱟᱢᱤ ᱠᱚᱨᱢᱚᱥᱩᱪᱤ ᱟᱨᱚ ᱵᱮᱥ ᱛᱮᱵᱚ ᱠᱟᱹᱢᱤ ᱫᱟᱲᱮᱭᱟᱜᱼᱟ᱾ ᱢᱮᱱᱠᱷᱟᱱ ᱱᱚᱣᱟᱴᱟᱜ ᱠᱚᱨᱢᱚᱥᱩᱪᱤ ᱡᱟᱦᱟᱸ ᱟᱵᱚᱣᱟᱜ ᱵᱷᱩᱞ ᱵᱷᱟᱱᱛᱤ ᱠᱚ ᱦᱩᱭ ᱠᱟᱱᱟ ᱟᱵᱚ ᱛᱟᱞᱟᱛᱮ, ᱚᱱᱟ ᱮᱱᱟᱞᱟᱭᱤᱡᱽ ᱠᱟᱛᱮ ᱩᱰᱩᱝ ᱦᱩᱭᱩᱜᱼᱟ ᱡᱮ ᱪᱮᱫᱟᱜ ᱟᱨᱦᱚᱸ ᱵᱮᱥ ᱥᱟᱺᱦᱤᱡ ᱵᱟᱵᱚ ᱦᱚᱲ ᱵᱚ ᱡᱟᱣᱨᱟ ᱫᱟᱲᱮ ᱞᱮᱫ ᱠᱚᱣᱟ, ᱚᱠᱟ ᱴᱷᱮᱱ ᱟᱵᱚᱣᱟᱜ ᱯᱷᱚᱞᱴ ᱠᱚ ᱢᱮᱱᱟᱜᱼᱟ, ᱚᱱᱟ ᱢᱤᱫᱴᱮᱱ ᱵᱳᱭᱴᱷᱚᱠ ᱠᱟᱛᱮ, ᱨᱤᱵᱷᱤᱭᱩ ᱵᱳᱭᱴᱷᱚᱠ ᱛᱟᱞᱟᱛᱮ ᱚᱱᱟ ᱢᱟᱭᱱᱟᱥ ᱯᱚᱭᱮᱱᱴ ᱠᱚ ᱵᱮᱥ ᱥᱟᱺᱦᱤᱡ ᱵᱩᱡᱷᱟᱹᱣ ᱠᱟᱛᱮ ᱯᱩᱨᱚᱱ ᱢᱟᱵᱚ᱾ ᱠᱟᱨᱚᱱ ᱟᱜᱟᱢᱤ ᱠᱚᱨᱢᱚᱥᱩᱪᱤ ᱫᱚ ᱟᱹᱰᱤ ᱞᱟᱹᱴᱩ ᱠᱚᱨᱢᱚᱥᱩᱪᱤ ᱮᱢ ᱟᱠᱟᱫ ᱵᱚᱱᱟ᱾ ᱱᱚᱣᱟ ᱨᱮ ᱠᱟᱨᱳᱭᱟ ᱢᱟᱨᱳ ᱯᱚᱨᱤᱥᱛᱷᱤᱛᱤ ᱨᱮ ᱱᱤᱛ ᱢᱮᱱᱟᱜ ᱵᱚᱱᱟ᱾ ᱵᱟᱹᱠᱤ ᱥᱚᱝᱜᱚᱴᱷᱚᱱ ᱫᱚ ᱛᱤᱥ ᱦᱚᱸ ᱵᱟᱠᱚ, ᱢᱟᱱᱮ ᱠᱚ ᱵᱤᱪᱟᱹᱨᱟ᱾ ᱠᱟᱨᱚᱱ ᱱᱚᱜᱼᱚᱭ ᱥᱳᱥᱟᱞ ᱢᱤᱰᱤᱭᱟ ᱨᱮ ᱡᱟᱦᱟᱸ ᱤᱧᱤᱧ ᱞᱟᱹᱭ ᱞᱟᱹᱜᱤᱫᱚᱜ ᱠᱟᱱᱟ ᱡᱮ ᱤᱭᱩᱱᱟᱭᱴᱮᱰ ᱯᱷᱳᱨᱟᱢᱟᱜ ᱠᱟᱛᱷᱟ, ᱱᱩᱠᱩ ᱡᱮᱛᱮ ᱠᱚ ᱢᱤᱫ ᱠᱟᱱᱟ, ᱢᱮᱱᱠᱷᱟᱱ ᱟᱠᱚᱣᱟᱜ ᱠᱚᱨᱢᱚᱥᱩᱪᱤ ᱮᱡᱮᱱᱰᱟ ᱜᱮ ᱵᱟᱹᱱᱩᱜᱼᱟ᱾ ᱟᱠᱚ ᱛᱟᱞᱟᱨᱮ ᱠᱟᱹᱭᱡᱟᱹ ᱠᱷᱟᱹᱯᱟᱹᱨᱤ ᱮᱦᱚᱵ ᱟᱠᱟᱱᱟ᱾ ᱠᱤᱪᱷᱩ ᱜᱟᱱ ᱦᱚᱲ ᱫᱚᱠᱚ ᱞᱟᱹᱭᱫᱟ ᱱᱚᱰᱮ ᱫᱷᱚᱨᱚᱢᱟᱜ ᱠᱟᱛᱷᱟ ᱨᱚᱲ ᱵᱟᱝ ᱜᱟᱱᱚᱜᱼᱟ᱾ ᱠᱤᱪᱷᱩ ᱜᱟᱱ ᱠᱚ ᱞᱟᱹᱭᱫᱟ ᱡᱮ ᱫᱷᱚᱨᱚᱢ ᱵᱮᱜᱚᱨ ᱪᱮᱫ ᱞᱮᱠᱟ ᱛᱮᱵᱚ ᱠᱟᱹᱢᱤᱭᱟ? ᱟᱫᱚ ᱚᱸᱰᱮ ᱢᱟ ᱥᱟᱹᱨᱤ ᱥᱟᱨᱱᱟ ᱚᱸᱰᱮ ᱵᱚᱞᱚ ᱟᱠᱟᱱᱟ᱾ ᱚᱸᱰᱮ ᱠᱚᱲᱟ ᱠᱚ, ᱢᱩᱰᱟᱹ ᱠᱚ ᱡᱟᱦᱟᱸᱭ ᱥᱟᱨᱱᱟ ᱠᱚ ᱞᱟᱹᱭᱫᱟ, ᱩᱱᱠᱩᱣᱟᱜ ᱥᱟᱶ ᱥᱟᱶᱛᱮ ᱱᱩᱠᱩ ᱟᱥᱮᱠᱟ, ᱢᱟᱹᱡᱷᱤ ᱯᱟᱨᱜᱟᱱᱟ, ᱱᱩᱠᱩ ᱥᱟᱹᱨᱤ ᱠᱚ ᱞᱟᱹᱭᱫᱟ, ᱡᱟᱨ ᱠᱟᱨᱚᱱ ᱛᱮ ᱩᱱᱠᱩ ᱢᱚᱛᱚᱵᱷᱮᱫᱚᱜ ᱠᱟᱱᱟ ᱠᱚ ᱟᱨ ᱵᱟᱠᱚ ᱤᱭᱩᱱᱤᱴ ᱫᱟᱲᱮᱭᱟᱜ ᱠᱟᱱᱟ᱾ ᱟᱨ ᱠᱷᱟᱹᱞᱤ ᱠᱚ ᱞᱟᱹᱭᱫᱟ ᱟᱞᱮ ᱤᱭᱩᱱᱟᱭᱴᱮᱰ ᱯᱷᱳᱨᱟᱢ 24ᱴᱤ ᱥᱮ ᱛᱤᱱᱟᱹᱜ ᱥᱚᱝᱜᱚᱴᱷᱚᱱ ᱞᱮ ᱢᱤᱫ ᱠᱟᱱᱟ᱾ ᱵᱟᱝᱟ, ᱚᱱᱟ ᱯᱩᱨᱟᱹ ᱯᱷᱚᱞᱥ ᱠᱚ ᱮᱢ ᱠᱮᱫᱟ᱾ ᱢᱮᱱᱠᱷᱟᱱ ᱩᱱᱠᱩᱣᱟᱜ ᱫᱚ ᱚᱱᱟ ᱠᱟᱹᱢᱤ ᱫᱚ ᱚᱸᱰᱮ ᱜᱮ ᱛᱷᱟᱠᱮᱫᱚᱜᱼᱟ, ᱵᱩᱡᱷᱟᱹᱜ ᱠᱟᱱᱟ᱾ ᱠᱟᱨᱚᱱ ᱱᱩᱠᱩ ᱫᱚ ᱥᱚᱢᱟᱡᱽ ᱞᱟᱹᱜᱤᱫ ᱫᱚ ᱵᱟᱝᱟ, ᱵᱮᱠᱛᱤᱜᱚᱛᱚ ᱵᱷᱟᱵᱮ ᱩᱱᱠᱩ ᱫᱚᱠᱚ ᱜᱚᱨᱚᱜ ᱠᱟᱱᱟ, ᱵᱮᱠᱛᱤ ᱥᱟᱨᱛᱷᱚ ᱞᱟᱹᱜᱤᱫ᱾ ᱟᱫᱚ ᱩᱱᱠᱩᱣᱟᱜ ᱫᱚ ᱢᱮᱴᱟᱨᱚᱜ ᱡᱟᱜᱮ ᱦᱩᱭᱩᱜ, ᱟᱵᱚᱣᱟᱜ ᱧᱮᱞ ᱦᱩᱭᱩᱜᱼᱟ᱾ ᱠᱟᱨᱚᱱ ᱟᱵᱚᱣᱟᱜ ᱠᱟᱹᱢᱤ ᱫᱚ ᱟᱹᱰᱤ ᱠᱚᱥᱴᱚ ᱨᱮᱦᱚᱸ ᱞᱟᱥᱴ ᱨᱮᱫᱚ ᱱᱚᱣᱟ ᱠᱟᱹᱢᱤ ᱨᱮᱱᱟᱜ ᱡᱚᱥ ᱫᱚ ᱠᱤᱱᱛᱩ ᱱᱩᱝᱠᱩ ᱦᱚᱸᱠᱚ ᱧᱟᱢᱟ ᱜᱟᱯᱟ ᱦᱤᱞᱳᱜ᱾ ᱛᱮᱦᱮᱧ ᱡᱟᱦᱟᱸᱭ ᱵᱟᱠᱚ ᱜᱚᱲᱚᱜ ᱠᱟᱱᱟ, ᱜᱟᱯᱟ ᱦᱤᱞᱳᱜ ᱱᱩᱝᱠᱩ ᱥᱚᱝᱜᱚᱴᱷᱚᱱ ᱦᱚᱸᱠᱚ ᱞᱟᱹᱭᱟ, "ᱵᱟᱝᱟ, ᱟᱯᱮ ᱯᱮ ᱫᱟᱲᱮᱭᱟᱫᱟ, ᱟᱞᱮ ᱫᱚ ᱵᱟᱞᱮ ᱫᱟᱲᱮᱭᱟᱫᱟ᱾" ᱟᱫᱚ ᱚᱠᱛᱚ ᱡᱮᱦᱮᱛᱩ ᱰᱷᱮᱨ ᱵᱟᱹᱱᱩᱜ ᱛᱮ ᱱᱤᱱᱟᱹᱜ ᱜᱤᱧ ᱞᱟᱹᱭᱟ, ᱥᱟᱱᱟᱢ ᱠᱚᱜᱮ ᱟᱜᱟᱢᱤ ᱠᱚᱨᱢᱚᱥᱩᱪᱤ ᱞᱟᱹᱜᱤᱫ ᱥᱟᱯᱲᱟᱣ ᱢᱟᱵᱚᱱ᱾ ᱚᱠᱚᱭ ᱦᱚᱸ ᱟᱞᱚᱵᱚᱱ ᱢᱚᱱᱮᱭ ᱢᱟ ᱡᱮ ᱡᱤᱛᱠᱟᱹᱨ ᱮᱱᱟ ᱵᱚᱱ ᱡᱚᱛᱚ ᱠᱤᱪᱷᱩ᱾ ᱱᱤᱛᱚᱜ ᱟᱹᱰᱤ ᱜᱟᱱ ᱠᱚᱨᱢᱚᱥᱩᱪᱤ ᱟᱵᱚᱣᱟᱜ ᱢᱮᱱᱟᱜᱼᱟ ᱡᱤᱛᱠᱟᱹᱨ ᱞᱟᱹᱜᱤᱫ᱾ ᱱᱚᱣᱟ ᱟᱥᱟ ᱠᱟᱛᱮ ᱥᱟᱱᱟᱢ ᱠᱚᱜᱮ ᱫᱚᱦᱲᱟ ᱛᱮ ᱡᱚᱦᱟᱨ ᱮᱢ ᱠᱟᱛᱮ ᱱᱚᱰᱮ ᱜᱤᱧ ᱢᱩᱪᱟᱹᱫ ᱮᱫᱟ᱾ ᱡᱚᱦᱟᱨ᱾ ᱟᱹᱰᱤ ᱥᱟᱨᱦᱟᱣ ᱛᱟᱨᱟᱱ ᱜᱚᱢᱠᱮ ᱵᱤᱪᱷᱮᱫ ᱫᱚᱦᱚ ᱞᱟᱹᱜᱤᱫ᱾ ᱛᱚ ᱢᱟ ᱮᱠᱷᱟᱱ, ᱴᱟᱭᱤᱢ ᱦᱚᱸ ᱦᱩᱭᱮᱱ ᱛᱟᱵᱚᱱᱟ᱾ ᱟᱨ ᱛᱮᱦᱮᱧ ᱫᱚ ᱡᱩᱢᱤᱫ ᱵᱟᱠᱷᱮᱲ ᱠᱚᱨᱟᱣ ᱠᱟᱛᱮ ᱟᱵᱚ ᱛᱮᱦᱮᱧᱟᱜ ᱢᱤᱴᱤᱝ ᱢᱩᱪᱟᱹᱫ ᱫᱟᱲᱮᱭᱟᱜᱼᱟ᱾